ᱡᱚᱦᱟᱨ ᱜᱮ᱾ ᱱᱚᱜᱼᱚᱭ ᱞᱟᱦᱟᱛᱮ ᱞᱮᱠᱟ ᱟᱵᱟᱨᱤᱧ ᱥᱮᱴᱮᱨᱮᱱ ᱛᱟᱵᱚᱱᱟ ᱛᱮᱦᱮᱧ ᱱᱚᱣᱟ ᱢᱤᱫᱴᱮᱡ ᱯᱷᱚᱥᱚᱞᱟᱜ ᱡᱟᱭᱜᱟ ᱠᱚ ᱢᱮᱛᱟᱜ ᱠᱟᱱᱟ᱾ ᱱᱚᱣᱟ ᱫᱚ ᱦᱩᱭᱩᱜ ᱠᱟᱱᱟ ᱡᱚᱭᱫᱮᱵ ᱜᱟᱰᱟ, ᱡᱚᱭᱫᱮᱵ ᱱᱚᱫᱤ ᱡᱮᱴᱟ ᱠᱚ ᱢᱮᱛᱟᱜ ᱠᱟᱱᱟ᱾ ᱱᱚᱣᱟ ᱫᱚ ᱵᱟᱨᱭᱟ ᱰᱤᱥᱴᱨᱤᱠᱴ ᱨᱮᱭᱟᱜ ᱱᱚᱣᱟ ᱜᱮ ᱢᱤᱫᱴᱮᱡ ᱵᱚᱰᱟᱨ ᱠᱟᱱᱟ, ᱵᱤᱨᱵᱷᱩᱢ ᱰᱤᱥᱴᱨᱤᱠᱴ ᱟᱨ ᱵᱚᱨᱫᱷᱚᱢᱟᱱ ᱰᱤᱥᱴᱨᱤᱠᱴ᱾ ᱱᱚᱜᱼᱚᱭ ᱵᱚᱱ ᱧᱮᱞ ᱮᱫᱟ ᱱᱚᱣᱟ ᱜᱟᱰᱟ, ᱱᱚᱣᱟ ᱫᱚ ᱡᱚᱭᱫᱮᱵ ᱜᱟᱰᱟ ᱠᱟᱱᱟ᱾ ᱛᱚ ᱱᱚᱰᱮ ᱱᱚᱣᱟ ᱱᱚᱜᱼᱚᱭ ᱦᱟᱱᱟ ᱥᱟᱨᱮ, ᱮᱠᱫᱚᱢ ᱱᱚᱜᱼᱚᱭ ᱦᱟᱱᱟ ᱫᱷᱟᱨᱮ ᱨᱮ ᱱᱚᱰᱮ ᱫᱚ ᱢᱮᱞᱟ ᱦᱩᱭᱩᱜᱼᱟ, ᱢᱮᱞᱟ ᱦᱩᱭᱩᱜ ᱠᱟᱱᱟ᱾ ᱩᱱᱠᱩ ᱦᱚᱲ ᱠᱚ ᱡᱟᱣᱨᱟ ᱟᱠᱟᱱ, ᱱᱩᱠᱩ ᱫᱚ ᱢᱮᱞᱟ ᱨᱮ ᱡᱟᱣᱨᱟ ᱟᱠᱟᱱᱟ᱾ ᱟᱨ ᱱᱚᱣᱟ ᱢᱮᱞᱟ ᱨᱮᱭᱟᱜ ᱢᱚᱦᱚᱛᱛᱚ ᱫᱚ ᱦᱩᱭᱩᱜ ᱠᱟᱱᱟ, ᱱᱤᱭᱟᱹ ᱥᱚᱢᱚᱭ ᱨᱮ ᱱᱚᱜᱼᱚᱭ ᱯᱷᱚᱥᱚᱞᱟ ᱦᱩᱭᱩᱜᱼᱟ, ᱯᱤᱠᱱᱤᱠᱚᱜ᱾ ᱱᱚᱣᱟ ᱯᱤᱠᱱᱤᱠᱚᱜ ᱥᱚᱢᱚᱭ ᱱᱚᱣᱟ ᱢᱮᱞᱟ ᱫᱚ ᱦᱩᱭᱩᱜᱼᱟ᱾ ᱛᱚ ᱚᱱᱮ ᱵᱚᱱ ᱧᱮᱞ ᱮᱫᱟ ᱱᱚᱣᱟ ᱢᱮᱞᱟ, ᱱᱚᱣᱟ ᱫᱚ ᱥᱚᱝᱠᱨᱟᱱᱛᱤ ᱢᱮᱞᱟ ᱠᱟᱱᱟ᱾ ᱛᱚ ᱦᱟᱱᱟ ᱫᱷᱟᱨᱮ ᱨᱮ ᱱᱚᱣᱟ ᱫᱚ ᱦᱩᱭᱩᱜ ᱠᱟᱱᱟ᱾ ᱟᱨ ᱱᱩᱠᱩ ᱱᱚᱝᱠᱟ ᱛᱮᱵᱚᱱ ᱧᱮᱞᱮᱫ ᱠᱚᱣᱟ, ᱱᱩᱠᱩ ᱫᱚ ᱮᱠᱮᱱ ᱯᱷᱚᱥᱚᱞᱟ ᱦᱚᱲ ᱠᱟᱱᱟ ᱠᱚ᱾ ᱱᱚᱰᱮ ᱫᱚ ᱱᱚᱰᱮᱱᱟᱜ ᱯᱤᱥᱴᱤ ᱯᱤᱠᱱᱤᱠ, ᱱᱚᱜᱼᱚᱭ ᱜᱟᱹᱰᱤ ᱠᱚ ᱯᱷᱟᱹᱰᱤ ᱠᱚ ᱱᱤᱭᱟᱹ ᱠᱚ ᱥᱮᱴᱮᱨ ᱠᱟᱱᱟ᱾ ᱛᱚ ᱱᱚᱝᱠᱟ ᱜᱮ ᱟᱹᱰᱤ ᱟᱸᱴ ᱠᱚ ᱦᱤᱡᱩᱜᱼᱟ, ᱮᱠᱷᱚᱱᱳ ᱦᱤᱡᱩᱜ ᱛᱮᱜᱮ ᱦᱮᱱᱟᱜ ᱠᱚᱣᱟ, ᱥᱟᱨᱟᱫᱤᱱ ᱟᱹᱭᱩᱵ ᱦᱟᱹᱵᱤᱡ ᱠᱚ ᱦᱤᱡᱩᱜᱼᱟ᱾ ᱚᱱᱠᱟ ᱱᱚᱰᱮ ᱫᱚᱠᱚ ᱯᱤᱠᱱᱤᱠᱚᱜᱼᱟ ᱟᱨᱠᱤ, ᱟᱹᱰᱤ ᱯᱤᱠᱱᱤᱠᱚᱜ ᱡᱟᱭᱜᱟ ᱠᱟᱱᱟ᱾ ᱟᱨ ᱱᱚᱣᱟ ᱡᱮ ᱜᱟᱰᱟ ᱵᱚᱱ ᱧᱮᱞ ᱮᱫᱟ, ᱱᱚᱣᱟ ᱜᱟᱰᱟ ᱫᱚᱠᱚ ᱞᱟᱹᱭᱟ ᱛᱤᱦᱤᱧ ᱱᱚᱣᱟ ᱡᱟᱦᱟᱸ ᱢᱮᱞᱟ ᱦᱩᱭᱩᱜ ᱠᱟᱱᱟ, ᱱᱚᱜᱼᱚᱭ ᱦᱟᱱᱟ ᱥᱟᱨᱮ ᱥᱚᱝᱠᱨᱟᱱᱛᱤ ᱢᱮᱞᱟ, ᱱᱚᱣᱟ ᱢᱮᱞᱟ ᱥᱚᱢᱚᱭ ᱟᱨᱠᱤ ᱵᱷᱳᱨ ᱵᱮᱞᱟ ᱡᱚᱠᱷᱚᱱ ᱡᱮᱫᱤᱱ ᱦᱩᱭᱩᱜᱼᱟ, ᱮᱱᱦᱤᱞᱳᱜ ᱫᱟᱜ ᱫᱚ ᱩᱞᱴᱟᱹᱣ ᱛᱮ ᱵᱟᱝᱢᱟ ᱩᱛᱩᱜᱼᱟ᱾ ᱵᱷᱳᱨ ᱨᱮ ᱢᱤᱫ ᱜᱷᱟᱹᱲᱤ ᱜᱮ ᱛᱤᱱ ᱥᱚᱢᱚᱭ ᱪᱚ ᱩᱛᱩᱜᱼᱟ, ᱛᱚᱠᱷᱚᱱ ᱪᱮᱛᱟᱱ ᱛᱮ ᱫᱟᱜ ᱨᱟᱠᱟᱵᱼᱟ ᱠᱚ ᱞᱟᱹᱭᱟ᱾ ᱞᱟᱹᱭ ᱠᱟᱣᱫᱟ ᱠᱚ, ᱮᱠᱷᱚᱱ ᱡᱟᱦᱟᱸᱭ ᱡᱟᱦᱟᱸᱭ ᱠᱚ ᱧᱮᱞ ᱠᱟᱜ, ᱡᱚᱛᱚ ᱦᱚᱲ ᱫᱚ ᱵᱟᱠᱚ ᱧᱮᱞ ᱠᱟᱣᱱᱟ, ᱵᱟᱠᱚ ᱧᱟᱯᱟᱢ ᱠᱟᱱᱟ᱾ ᱛᱚ ᱱᱚᱜᱼᱚᱭ ᱵᱚᱱ ᱧᱮᱞ ᱮᱫᱟ, ᱱᱚᱣᱟ ᱫᱚ ᱯᱷᱚᱥᱚᱞᱟ ᱡᱟᱭᱜᱟ ᱠᱟᱱᱟ, ᱯᱤᱠᱱᱤᱠ ᱡᱟᱭᱜᱟ, ᱟᱹᱰᱤ ᱵᱟᱛᱨᱟᱣ ᱵᱩᱡᱩᱜᱼᱟ ᱱᱚᱰᱮ᱾ ᱱᱚᱰᱮ ᱫᱚ ᱯᱷᱟᱸᱠᱟ ᱧᱚᱜ ᱜᱮᱭᱟ, ᱱᱚᱰᱮ ᱫᱚ ᱩᱱᱟᱹᱜ ᱫᱚ ᱵᱟᱠᱚ ᱜᱷᱟᱴ, ᱱᱚᱣᱟᱴᱟᱜ ᱜᱷᱟᱴ ᱨᱮᱫᱚ ᱩᱱᱟᱹᱜ ᱦᱚᱲ ᱫᱚ ᱵᱟᱹᱱᱩᱜ ᱠᱚᱣᱟ, ᱠᱷᱟᱹᱞᱤ ᱦᱟᱱᱟᱴᱟᱜ ᱜᱷᱟᱴ ᱨᱮ ᱢᱮᱞᱟ ᱱᱟᱠᱷᱟ ᱨᱮ ᱦᱮᱱᱟᱜ ᱠᱚᱣᱟ᱾ ᱟᱨ ᱱᱚᱝᱠᱟ ᱱᱚᱣᱟ ᱜᱟᱰᱟ ᱫᱚ ᱯᱩᱨᱟᱹ ᱜᱟᱰᱟ ᱜᱮ ᱱᱤᱭᱟᱹ ᱥᱚᱢᱚᱭ ᱫᱚ ᱱᱚᱝᱠᱟ ᱜᱚᱴᱟ ᱠᱚ ᱯᱤᱠᱱᱤᱠᱚᱜᱼᱟ ᱟᱨᱠᱤ᱾ ᱱᱤᱭᱟᱹ ᱮᱠᱷᱚᱱ ᱪᱟᱞᱟᱜᱼᱟ, ᱢᱟᱱᱮ ᱛᱤᱱᱟᱹᱜ ᱫᱤᱱ ᱯᱤᱠᱱᱤᱠ ᱪᱟᱞᱟᱜᱼᱟ ᱱᱚᱣᱟ ᱜᱟᱰᱟ ᱨᱮᱫᱚ ᱚᱱᱠᱟ ᱜᱮ ᱟᱹᱰᱤ ᱟᱸᱴ ᱠᱚ ᱵᱷᱤᱲᱚᱜᱼᱟ ᱦᱚᱲ᱾ ᱟᱹᱰᱤ ᱵᱟᱛᱨᱟᱣ ᱱᱚᱰᱮ ᱫᱚ ᱮᱠᱫᱚᱢ ᱱᱚᱣᱟ ᱜᱟᱰᱟ ᱯᱟᱦᱟᱲ ᱨᱮ ᱡᱚᱢ ᱧᱩ, ᱦᱮᱸ, ᱯᱷᱚᱥᱚᱞᱟ ᱫᱚ ᱟᱹᱰᱤ ᱠᱟᱡᱟᱠ ᱵᱚᱞᱮ ᱵᱩᱡᱷᱟᱹᱜᱼᱟ ᱱᱟᱝ᱾ ᱱᱩᱠᱩ ᱵᱚᱱ ᱧᱮᱞᱮᱫ ᱠᱚᱣᱟ, ᱟᱨᱦᱚᱸ ᱱᱚᱝᱠᱟ ᱜᱚᱴᱟ ᱜᱟᱰᱟ ᱱᱚᱝᱠᱟ ᱜᱮ ᱦᱚᱲ ᱦᱮᱱᱟᱜ ᱠᱚᱣᱟ᱾ ᱱᱚᱝᱠᱟ ᱜᱮ ᱥᱩᱨ ᱥᱟᱺᱜᱤᱧ ᱡᱟᱦᱟᱸ ᱴᱷᱮᱡ ᱜᱮ ᱛᱷᱚᱲᱟ ᱢᱟᱱᱮ ᱯᱷᱟᱫᱟ ᱧᱚᱜ ᱜᱮᱭᱟ, ᱩᱱᱠᱩ ᱫᱩ ᱥᱟᱺᱜᱤᱧ ᱠᱚᱨᱮ ᱦᱚᱸ, ᱟᱹᱰᱤ ᱥᱟᱺᱜᱤᱧ ᱨᱮᱦᱚᱸ ᱱᱚᱜᱼᱚᱭ ᱠᱚ ᱧᱮᱞᱚᱜ ᱠᱟᱱᱟ, ᱩᱱᱠᱩ ᱠᱚ ᱧᱮᱞᱚᱜ ᱠᱟᱱ᱾ ᱛᱚ ᱱᱩᱠᱩ ᱚᱱᱠᱟ ᱦᱮᱱᱟᱜ ᱠᱚᱣᱟ ᱟᱨᱠᱤ᱾ ᱡᱟᱦᱟᱸ ᱡᱟᱦᱟᱸ ᱴᱷᱮᱡ ᱜᱮ ᱛᱷᱚᱲᱟ ᱡᱟ ᱜᱟᱰᱟ ᱨᱮ ᱛᱷᱚᱲᱟ ᱡᱟᱭᱜᱟ ᱛᱟᱦᱮᱱᱟ ᱰᱟᱹᱵᱽᱨᱟᱹᱜ ᱞᱮᱠᱟ, ᱚᱱᱠᱟᱱ ᱡᱟᱭᱜᱟ ᱨᱮᱠᱚ ᱯᱷᱚᱥᱚᱞᱟᱜ ᱠᱟᱱᱟ, ᱯᱮᱥᱴᱨᱤᱜ ᱠᱟᱱᱟ ᱠᱚ᱾ ᱱᱚᱜᱼᱚᱭ ᱱᱚᱝᱠᱟ ᱠᱚ ᱦᱚᱲ ᱠᱚ ᱡᱟᱣᱨᱟᱣ ᱠᱟᱱᱟ᱾ ᱱᱚᱣᱟ ᱮᱠᱮᱱ ᱯᱮᱥᱴᱨᱤ ᱦᱚᱲ ᱠᱟᱱᱟ ᱠᱚ ᱱᱩᱠᱩ ᱫᱚ, ᱟᱨ ᱱᱚᱣᱟ ᱜᱟᱰᱟ ᱨᱮ᱾ ᱛᱚ ᱱᱚᱜᱼᱚᱭ ᱵᱚᱱ ᱧᱮᱞ ᱮᱫᱟ, ᱦᱟᱱᱟ ᱫᱷᱟᱨᱮ ᱢᱟ ᱦᱟᱱᱮ ᱢᱮᱞᱟ ᱠᱟᱱᱟ, ᱢᱮᱞᱟ ᱨᱮ ᱦᱚᱲ ᱠᱚ ᱩᱱᱠᱩ ᱟᱹᱰᱤ ᱵᱷᱤᱲ, ᱩᱱᱠᱩ ᱧᱮᱞᱚᱜ ᱠᱟᱱᱟ ᱠᱚ ᱩᱱᱠᱩ ᱵᱷᱤᱲ ᱛᱮ ᱯᱮᱨᱮᱡ, ᱟᱨ ᱱᱩᱠᱩ ᱫᱚ ᱯᱷᱚᱥᱚᱞᱟ ᱦᱚᱲ ᱱᱩᱠᱩ ᱞᱟᱛᱟᱨ ᱨᱮ᱾ ᱛᱚ ᱱᱚᱝᱠᱟ ᱜᱮᱠᱚ ᱯᱷᱚᱥᱚᱞᱟᱜᱼᱟ, ᱱᱚᱸᱰᱮ ᱫᱚᱠᱚ ᱯᱤᱠᱱᱤᱠᱚᱜᱼᱟ᱾ ᱟᱨ ᱱᱚᱜᱼᱚᱭ ᱵᱨᱤᱡᱽ ᱵᱚᱱ ᱧᱮᱞ ᱮᱫᱟ, ᱱᱚᱣᱟ ᱫᱚ ᱵᱤᱨᱵᱷᱩᱢ ᱰᱤᱥᱴᱨᱤᱠᱴ ᱟᱨ ᱵᱚᱨᱫᱷᱚᱢᱟᱱ ᱰᱤᱥᱴᱨᱤᱠᱴ ᱮ ᱡᱚᱲᱟᱣ ᱠᱟᱫᱟ᱾ ᱦᱟᱱᱟ ᱫᱷᱟᱨᱮ ᱫᱚ ᱦᱩᱭᱩᱜ ᱠᱟᱱᱟ ᱱᱚᱜᱼᱚᱭ ᱵᱤᱨᱵᱷᱩᱢ ᱰᱤᱥᱴᱨᱤᱠᱴ ᱨᱮ ᱚᱱᱟ ᱢᱮᱞᱟ ᱫᱚ ᱦᱩᱭᱩᱜ ᱠᱟᱱᱟ ᱦᱟᱱᱟ ᱯᱟᱦᱟᱲ ᱨᱮ᱾ ᱟᱨ ᱱᱚᱜᱼᱚᱭ ᱱᱚᱣᱟ ᱥᱟᱜ ᱫᱷᱟᱨᱮ ᱵᱚᱱ ᱧᱮᱞ ᱮᱫᱟ, ᱱᱚᱣᱟ ᱫᱚ ᱵᱚᱨᱫᱷᱚᱢᱟᱱ ᱠᱟᱱᱟ, ᱚᱡᱳᱫᱤᱭᱟᱹ ᱠᱚ ᱢᱮᱛᱟᱜ ᱠᱟᱱᱟ᱾ ᱚᱸᱰᱮ ᱫᱚ ᱚᱡᱳᱫᱤᱭᱟᱹ ᱦᱮᱱᱟᱜᱼᱟ, ᱱᱚᱛᱮ ᱫᱚ ᱚᱡᱳᱫᱤᱭᱟᱹ ᱮᱨᱤᱭᱟ ᱠᱟᱱᱟ᱾ ᱛᱚ ᱱᱚᱸᱰᱮ ᱱᱚᱝᱠᱟ ᱠᱚ ᱯᱤᱠᱱᱤᱠᱚᱜ ᱠᱟᱱᱟ, ᱩᱱᱠᱩ ᱜᱚᱴᱟ ᱴᱟᱺᱰᱤ ᱦᱮᱱᱟᱜ ᱠᱚᱣᱟ, ᱚᱱᱠᱟ ᱜᱟᱹᱰᱤ ᱠᱚ ᱜᱟᱹᱰᱤ ᱵᱷᱟᱹᱰᱤ ᱱᱤᱭᱟᱹ ᱠᱚ ᱦᱤᱡᱩᱜᱼᱟ ᱟᱨ ᱠᱚ ᱯᱤᱠᱱᱤᱠᱚᱜᱼᱟ᱾ ᱦᱳᱭ, ᱟᱹᱰᱤ ᱵᱟᱛᱨᱟᱣ ᱱᱤᱭᱟᱹ ᱥᱚᱢᱚᱭ ᱫᱚ ᱟᱹᱭᱠᱟᱹᱜᱼᱟ᱾ ᱱᱚᱸᱰᱮ ᱮᱠᱫᱚᱢ ᱦᱚᱲ ᱠᱚ ᱯᱮᱨᱮᱡ ᱜᱮᱠᱚ ᱛᱟᱦᱮᱱᱟ, ᱟᱹᱰᱤ ᱨᱟᱹᱥᱠᱟᱹ ᱠᱚ ᱯᱤᱠᱱᱤᱠᱚᱜᱼᱟ᱾ ᱛᱚ ᱱᱚᱜᱼᱚᱭ ᱵᱚᱱ ᱧᱮᱞ ᱠᱮᱫᱟ ᱱᱚᱣᱟ ᱯᱷᱚᱥᱚᱞᱟ᱾ ᱡᱟᱦᱟᱸᱭ ᱠᱚᱯᱮ ᱧᱮᱞ ᱮᱫᱟ, ᱟᱫᱚ ᱦᱤᱡᱩᱜ ᱛᱟᱵᱚᱱ ᱯᱮ ᱱᱚᱝᱠᱟ ᱜᱮ᱾ ᱱᱤᱭᱟᱹ ᱥᱚᱢᱚᱭ ᱯᱷᱤᱥᱴᱤ ᱠᱚ ᱡᱟᱦᱟᱸ ᱞᱮᱠᱟ ᱯᱮ ᱢᱚᱱᱮᱭᱟ, ᱟᱹᱰᱤ ᱟᱸᱴ ᱱᱚᱸᱰᱮ ᱫᱚ ᱵᱷᱤᱲᱚᱜᱼᱟ, ᱟᱹᱰᱤ ᱠᱟᱡᱟᱠ᱾ ᱡᱟᱦᱟᱸ ᱞᱮᱠᱟ ᱱᱚᱸᱰᱮ ᱫᱚ ᱡᱟᱦᱟᱱᱟᱜ ᱠᱚᱫᱚ ᱵᱟᱹᱱᱩᱜᱼᱟ, ᱯᱟᱦᱟᱲ ᱠᱚᱫᱚ ᱤᱭᱟᱹ ᱠᱚᱫᱚ ᱵᱟᱹᱱᱩᱜ ᱟᱱᱟ᱾ ᱛᱚᱵᱮ ᱱᱚᱣᱟ ᱡᱮ ᱜᱟᱰᱟ, ᱱᱚᱣᱟ ᱜᱟᱰᱟ ᱨᱮ ᱱᱚᱣᱟ ᱜᱮ ᱵᱟᱹᱞᱤ ᱠᱚ ᱨᱟᱠᱟᱵ ᱜᱮᱭᱟ, ᱵᱟᱹᱞᱤ ᱠᱷᱟᱫᱟᱱ ᱠᱚ ᱢᱮᱱᱟᱜ ᱜᱮᱭᱟ᱾ ᱟᱨ ᱱᱚᱜᱼᱚ ᱱᱚᱝᱠᱟ ᱠᱚ ᱯᱷᱚᱥᱚᱞᱟ, ᱟᱹᱰᱤ ᱟᱸᱴ ᱠᱚ ᱡᱟᱣᱨᱟᱜᱼᱟ ᱱᱚᱸᱰᱮ, ᱟᱭᱢᱟ ᱵᱚᱱ ᱧᱮᱞ ᱮᱫᱟ ᱚᱱᱠᱟ᱾ ᱢᱟ ᱛᱟᱦᱞᱮ ᱮᱱᱠᱟ ᱜᱮ, ᱟᱨᱚ ᱡᱟᱦᱟᱱᱟᱜ ᱵᱚᱱ ᱧᱮᱞᱟ ᱱᱤᱭᱟᱹ ᱛᱟᱭᱚᱢ᱾